ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱨᱚᱵᱤᱞᱳᱪᱚᱱ ᱵᱟᱥᱠᱮ ᱟᱨ ᱥᱟᱶᱛᱮᱱ ᱠᱚ ᱥᱟᱯᱲᱟᱣ ᱛᱮᱱᱟᱜ ᱥᱚᱦᱨᱟᱭ ᱥᱮᱨᱮᱧ᱾ ᱥᱮᱨᱮᱧ ᱨᱮᱫᱚ ᱟᱞᱞᱟᱫᱤ ᱢᱟᱱᱰᱤ ᱟᱨ ᱥᱚᱨᱚᱥᱚᱛᱤ ᱦᱮᱢᱵᱽᱨᱚᱢ᱾ ᱨᱚᱵᱤᱞᱳᱪᱚᱱ ᱵᱟᱥᱠᱮ ᱟᱨ ᱥᱟᱶᱛᱮᱱ ᱠᱚ ᱥᱟᱯᱲᱟᱣ ᱛᱮᱱᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱟᱞᱞᱟᱫᱤ ᱢᱟᱱᱰᱤ ᱟᱨ ᱥᱚᱨᱚᱥᱚᱛᱤ ᱦᱮᱢᱵᱨᱚᱢ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱫᱤᱞᱤᱯ ᱦᱮᱢᱵᱨᱚᱢ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱢᱮᱱ ᱟᱠᱟᱫᱟ, ᱱᱟᱣᱟ ᱵᱷᱟᱨᱚᱛ ᱫᱚ ᱮᱠᱮᱱ ᱢᱤᱫᱴᱮᱱ ᱫᱤᱥᱚᱢ ᱥᱩᱢᱩᱝ ᱫᱚ ᱵᱟᱝ ᱠᱟᱱᱟ᱾ ᱱᱚᱣᱟ ᱫᱚ ᱛᱮᱜ, ᱫᱩᱞᱟᱹᱲ, ᱥᱟᱱᱟᱦᱟᱣ, ᱥᱟᱹᱦᱩᱥ ᱟᱨ ᱤᱞᱟᱹᱢ ᱟᱹᱠᱤᱞ ᱨᱮᱭᱟᱜ ᱛᱚᱱᱚᱯᱚᱞ ᱠᱟᱱᱟ᱾ ᱠᱟᱨᱜᱤᱞ ᱨᱮ ᱦᱟᱹᱛᱤᱭᱟᱹᱨᱟᱱ ᱯᱷᱟᱹᱫ ᱠᱚ ᱥᱟᱶ ᱜᱟᱞᱢᱟᱨᱟᱣ ᱨᱮ ᱥᱮᱞᱮᱫ ᱠᱟᱛᱮ ᱛᱮᱦᱮᱧ ᱩᱱᱤ ᱫᱚᱭ ᱢᱮᱱ ᱠᱮᱫᱟ ᱡᱮ ᱜᱚᱴᱟ ᱫᱷᱟᱹᱨᱛᱤ ᱨᱮ ᱟᱭᱢᱟ ᱥᱚᱯᱚᱛ ᱨᱮᱭᱟᱜ ᱡᱮᱢᱚᱱ ᱩᱛᱱᱟᱹᱣ ᱦᱩᱭ ᱟᱠᱟᱱᱟ, ᱚᱱᱠᱟ ᱜᱮ ᱚᱱᱟ ᱠᱚ ᱨᱮᱭᱟᱜ ᱵᱟᱜ ᱵᱤᱞᱟᱹᱱᱰ ᱦᱚᱸ ᱦᱩᱭ ᱟᱠᱟᱱᱟ᱾ ᱢᱮᱱᱠᱷᱟᱱ ᱵᱷᱟᱨᱚᱛᱤᱭᱚ ᱥᱚᱯᱚᱛ ᱫᱚ ᱥᱟᱱᱟᱢ ᱞᱮᱠᱟᱱᱟᱜ ᱟᱥᱣᱟᱥ ᱡᱟᱸᱜᱮ ᱫᱟᱨᱟᱢ ᱠᱟᱛᱮ ᱮ ᱡᱤᱣᱮᱫ ᱨᱩᱣᱟᱹᱲ ᱟᱠᱟᱱᱟ᱾ ᱢᱟᱨᱟᱝ ᱢᱚᱱᱛᱨᱤ ᱫᱚ ᱛᱮᱦᱮᱧ ᱠᱟᱨᱜᱤᱞ ᱨᱮ ᱥᱮᱱᱟ ᱯᱷᱟᱹᱫ ᱠᱚ ᱥᱟᱞᱟᱜ ᱛᱮ ᱫᱤᱯᱟᱵᱚᱞᱤ ᱢᱟᱱᱟᱣ ᱟᱠᱟᱫᱟ᱾ ᱛᱮᱦᱮᱧ ᱫᱚ ᱫᱤᱯᱟᱵᱚᱞᱤ ᱟᱨ ᱠᱟᱹᱞᱤ ᱯᱩᱡᱟᱹ ᱠᱟᱱᱟ᱾ ᱡᱟᱹᱛᱤᱭᱟᱹ ᱨᱟᱡᱽᱱᱟᱜᱟᱨ ᱥᱟᱶᱛᱮ ᱫᱤᱥᱚᱢ ᱨᱮ ᱢᱟᱨᱥᱟᱞ ᱨᱮᱭᱟᱜ ᱯᱚᱨᱚᱵᱽ ᱫᱤᱯᱟᱵᱚᱞᱤ ᱟᱹᱰᱤ ᱦᱩᱞᱟᱹᱥ ᱨᱟᱹᱥᱠᱟᱹ ᱥᱟᱞᱟᱜ ᱠᱚ ᱢᱟᱱᱟᱣᱟ᱾ ᱛᱮᱞᱟ ᱨᱮ ᱵᱮᱴᱥ ᱨᱮ ᱟᱬᱜᱚ ᱠᱟᱛᱮ ᱱᱮᱫᱟᱨᱞᱮᱱᱰ ᱫᱚ 20 ᱳᱵᱷᱟᱨ ᱨᱮ 135 ᱠᱚ ᱨᱟᱱ ᱫᱟᱲᱮ ᱟᱠᱟᱫᱟ᱾ ᱛᱮᱦᱮᱧ ᱥᱮᱛᱟᱜ ᱥᱚᱞᱴᱞᱮᱠ ᱨᱮ ᱢᱮᱱᱟᱜ ᱵᱳᱭᱥᱟᱠᱷᱤ ᱢᱟᱨᱮ ᱵᱟᱡᱟᱨ ᱨᱮᱭᱟᱜ ᱢᱤᱫ ᱦᱤᱸᱥ ᱪᱷᱟᱸᱫᱽ ᱨᱟᱹᱯᱩᱫ ᱧᱩᱨ ᱮᱱ ᱨᱮ ᱢᱚᱬᱮ ᱦᱚᱲ ᱠᱚ ᱵᱟᱡᱟᱣ ᱟᱠᱟᱱᱟ᱾ 12 ᱜᱚᱴᱮᱱ ᱫᱚᱠᱟᱱ ᱚᱲᱟᱜ ᱠᱷᱚᱛᱤ ᱟᱠᱟᱱᱟ᱾ ᱦᱚᱭ ᱫᱟᱜ ᱠᱟᱨᱚᱱᱟᱜ ᱛᱮ ᱱᱚᱣᱟ ᱵᱮᱜᱷᱚᱴᱚᱱ ᱦᱩᱭ ᱟᱠᱟᱱᱟ ᱢᱮᱱᱛᱮ ᱟᱭ ᱩᱢᱟᱹᱱᱚᱜ ᱠᱟᱱᱟ᱾ ᱠᱳᱞᱠᱟᱛᱟ ᱨᱮᱭᱟᱜ ᱵᱟᱱᱛᱚᱞᱟ ᱦᱟᱨᱛᱟ ᱱᱟᱜᱟᱨᱦᱟ ᱨᱮᱭᱟᱜ 5 ᱱᱚᱢᱵᱚᱨ ᱡᱳᱱ ᱨᱮ ᱛᱮᱦᱮᱧ ᱛᱤᱠᱤᱱ ᱟᱹᱰᱤ ᱵᱷᱚᱭᱚᱱ ᱥᱮᱸᱜᱮᱞ ᱞᱟᱜᱟᱣᱟ᱾ ᱫᱚᱢᱠᱚᱞ ᱨᱮᱭᱟᱜ 15 ᱜᱚᱴᱮᱱ ᱤᱧᱡᱤᱱ ᱥᱮᱸᱜᱮᱞ ᱤᱬᱤᱡ ᱨᱮᱭᱟᱜ ᱠᱚ ᱠᱩᱨᱩᱢᱩᱴᱩᱭᱮᱫ ᱠᱟᱱᱟ᱾ ᱢᱮᱴᱨᱳ ᱨᱮᱞ ᱫᱚ ᱛᱮᱦᱮᱧ ᱫᱚᱠᱠᱷᱤᱱᱮᱥᱣᱚᱨ ᱟᱨ ᱠᱚᱵᱤ ᱥᱩᱵᱷᱟᱥ ᱥᱴᱮᱥᱚᱱ ᱢᱩᱫᱽᱨᱮ ᱟᱯ ᱟᱨ ᱰᱟᱣᱩᱱ ᱞᱟᱭᱤᱱ ᱨᱮ ᱛᱩᱨᱩᱭ ᱜᱚᱴᱮᱱ ᱠᱟᱛᱮ ᱡᱚᱛᱚ ᱨᱮ 12 ᱜᱚᱴᱮᱱ ᱧᱩᱢᱟᱱᱟᱜ ᱴᱨᱮᱱ ᱮ ᱪᱟᱞᱟᱣᱟ᱾ ᱯᱟᱹᱦᱤᱞ ᱧᱩᱢᱟᱱᱟᱜ ᱴᱨᱮᱱ ᱫᱚ ᱠᱚᱵᱤ ᱥᱩᱵᱷᱟᱥ ᱠᱷᱚᱱ ᱧᱤᱫᱟᱹ 9 ᱵᱟᱡᱮ ᱠᱟᱛᱮ 54 ᱢᱤᱱᱤᱴ ᱨᱮ ᱟᱨ ᱫᱚᱠᱠᱷᱤᱱᱮᱥᱣᱚᱨ ᱠᱷᱚᱱ ᱫᱚ ᱧᱤᱫᱟᱹ 9 ᱵᱟᱡᱮ ᱠᱟᱛᱮ 48 ᱢᱤᱱᱤᱴ ᱨᱮ ᱨᱟᱲᱟᱜᱼᱟ᱾ ᱢᱩᱪᱟᱹᱫ ᱴᱨᱮᱱ ᱫᱚ ᱧᱤᱫᱟᱹ 12 ᱴᱟᱲᱟᱝ ᱨᱮ ᱨᱟᱲᱟᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱪᱟᱸᱯᱟᱢᱩᱱᱤ ᱵᱮᱥᱨᱟ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱪᱟᱸᱯᱟᱢᱩᱱᱤ ᱵᱮᱥᱨᱟ ᱟᱨ ᱯᱷᱩᱞᱢᱩᱱᱤ ᱴᱩᱰᱩ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱠᱮᱫᱟ ᱠᱚ ᱪᱟᱸᱯᱟᱢᱩᱱᱤ ᱵᱮᱥᱨᱟ ᱟᱨ ᱥᱟᱶᱛᱮᱱ ᱠᱚ᱾ ᱥᱮᱨᱮᱧ ᱨᱮᱫᱚ ᱠᱤᱱ ᱛᱟᱦᱮᱸ ᱞᱮᱱᱟ ᱪᱟᱸᱯᱟᱢᱩᱱᱤ ᱵᱮᱥᱨᱟ ᱟᱨ ᱯᱷᱩᱞᱢᱩᱱᱤ ᱴᱩᱰᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱯᱷᱩᱴᱵᱚᱞ ᱨᱮᱭᱟᱜ ᱱᱤᱛᱚᱜᱟᱜ ᱦᱚᱵᱤᱜᱚᱛ ᱵᱟᱵᱚᱫ ᱛᱮ ᱛᱷᱩᱛᱤ᱾ ᱛᱷᱩᱛᱤᱭᱮᱫᱟᱭ ᱵᱳᱭᱫᱚᱱᱟᱛᱷ ᱦᱟᱸᱥᱫᱟ᱾ ᱟᱵᱚ ᱢᱟᱹᱱᱢᱤ ᱫᱚ ᱢᱤᱫ ᱚᱠᱛᱚ ᱵᱤᱨ ᱵᱩᱨᱩ ᱛᱟᱦᱮᱸ ᱠᱟᱛᱮ ᱵᱤᱨ ᱨᱮᱱ ᱡᱤᱵᱽ ᱡᱤᱭᱟᱹᱞᱤ ᱥᱟᱶ ᱞᱟᱹᱲᱦᱟᱹᱭ ᱠᱟᱛᱮ ᱵᱟᱧᱪᱟᱣ ᱵᱚᱱ ᱛᱟᱦᱮᱸ ᱠᱟᱱᱟ᱾ ᱢᱤᱫ ᱚᱠᱛᱚ ᱫᱚ ᱢᱟᱹᱱᱢᱤᱭᱟᱜ ᱯᱳᱭᱞᱳ ᱠᱟᱹᱢᱤ ᱜᱮ ᱛᱟᱦᱮᱸ ᱠᱟᱱᱟ ᱡᱚᱢᱟᱜ ᱡᱚᱜᱟᱲ, ᱚᱱᱟ ᱥᱟᱶᱛᱮ ᱵᱤᱨ ᱨᱮᱱ ᱡᱤᱵᱽ ᱡᱤᱭᱟᱹᱞᱤ, ᱵᱤᱧ ᱠᱤᱫᱤᱧ, ᱯᱨᱟᱠᱨᱤᱛᱤᱠ ᱫᱩᱨᱡᱳᱜᱽ ᱞᱮᱠᱟᱱ ᱦᱟᱯᱲᱟᱜ ᱦᱟᱯᱲᱟᱜ ᱟᱱᱟᱴ ᱠᱷᱚᱱ ᱵᱟᱧᱪᱟᱣ ᱛᱟᱦᱮᱱ᱾ ᱡᱩᱜᱽ ᱟᱹᱨᱩ ᱟᱠᱟᱱᱟ, ᱢᱟᱹᱱᱢᱤ ᱵᱟᱹᱭ ᱵᱟᱹᱭ ᱛᱮ ᱠᱚ ᱵᱩᱫᱽᱫᱷᱤᱢᱟᱱ ᱦᱮᱡ ᱮᱱᱟ᱾ ᱵᱟᱨ ᱡᱟᱸᱜᱟ ᱛᱮ ᱠᱷᱟᱲᱟ ᱠᱟᱛᱮ ᱛᱟᱲᱟᱢ ᱠᱚ ᱥᱮᱬᱟ ᱟᱠᱟᱫᱟ᱾ ᱢᱟᱹᱱᱢᱤ ᱫᱷᱤᱨᱤ ᱨᱮᱱᱟᱜ ᱦᱟᱹᱛᱭᱟᱹᱨ ᱵᱮᱣᱦᱟᱨ ᱠᱚ ᱪᱮᱢᱮᱫ ᱠᱮᱫᱟ᱾ ᱵᱤᱨ ᱨᱮᱱ ᱡᱤᱵᱽ ᱡᱤᱭᱟᱹᱞᱤᱭᱟᱜ ᱟᱠᱨᱚᱢᱚᱱ ᱠᱷᱚᱱ ᱨᱟᱲᱟ ᱫᱩᱜ ᱠᱟᱛᱮ ᱱᱤᱡᱮᱛᱮ ᱵᱟᱧᱪᱟᱜ ᱠᱚ ᱪᱮᱢᱮᱫ ᱠᱮᱫᱟ᱾ ᱦᱚᱨᱚᱜ ᱵᱟᱸᱫᱮ ᱠᱚ ᱥᱮᱬᱟ ᱠᱮᱫᱟ᱾ ᱚᱲᱟᱜ ᱫᱩᱣᱟᱹᱨ ᱠᱚ ᱵᱮᱱᱟᱣ ᱠᱮᱫᱟ᱾ ᱡᱚᱢᱟᱜ ᱛᱮᱭᱟᱨ ᱨᱮᱱᱟᱜ ᱯᱟᱱᱛᱷᱟ ᱠᱚ ᱧᱟᱢ ᱠᱮᱫᱟ᱾ ᱥᱚᱢᱟᱡᱽ ᱠᱚ ᱛᱮᱭᱟᱨ ᱠᱮᱫᱟ᱾ ᱢᱤᱫ ᱥᱟᱶᱛᱮ ᱛᱟᱦᱮᱱ ᱠᱚ ᱥᱮᱬᱟ ᱠᱮᱫᱟ᱾ ᱥᱚᱵᱷᱭᱚᱛᱟ ᱛᱤᱱᱟᱹᱜ ᱞᱟᱦᱟ ᱟᱠᱟᱱᱟ, ᱡᱚᱢᱟᱜ ᱧᱩᱣᱟᱜ, ᱦᱚᱨᱚᱜ ᱵᱟᱸᱫᱮ, ᱮᱢᱟᱱ ᱮᱢᱟᱱᱟᱜ ᱞᱟᱹᱠᱛᱤᱭᱟᱱ ᱫᱩᱨᱤᱵᱽ ᱨᱮᱱᱟᱜ ᱩᱛᱯᱟᱫᱚᱱ ᱦᱚᱸ ᱩᱱᱟᱹᱜ ᱜᱮ ᱵᱟᱲᱦᱟᱣ ᱟᱠᱟᱱᱟ᱾ ᱵᱟᱹᱭ ᱵᱟᱹᱭ ᱛᱮ ᱪᱟᱠᱟ ᱨᱮᱱᱟᱜ ᱟᱵᱤᱥᱠᱟᱨ ᱦᱩᱭ ᱟᱠᱟᱱᱟ᱾ ᱡᱳᱜᱟᱡᱳᱜᱽ ᱵᱮᱵᱚᱥᱛᱷᱟ ᱨᱮᱱᱟᱜ ᱟᱢᱩᱞ ᱵᱚᱫᱚᱞ ᱟᱠᱟᱱᱟ᱾ ᱢᱟᱹᱱᱢᱤ ᱫᱷᱟᱹᱨᱛᱤ ᱨᱮ ᱱᱤᱡᱮᱨᱟᱜ ᱟᱹᱭᱫᱟᱹᱨ ᱟᱨ ᱟᱫᱷᱤᱯᱚᱛᱛᱤ ᱠᱚ ᱠᱟᱭᱮᱢ ᱟᱠᱟᱫᱟ᱾ ᱥᱚᱨᱮᱥ ᱢᱟᱱᱣᱟ ᱞᱮᱠᱟᱛᱮ ᱱᱤᱛᱚᱜ ᱫᱚ ᱡᱤᱵᱽ ᱡᱤᱭᱟᱹᱞᱤ ᱠᱷᱚᱱ ᱨᱟᱲᱟ ᱫᱩᱜ ᱨᱮᱱᱟᱜ ᱞᱟᱹᱠᱛᱤ ᱪᱟᱵᱟ ᱟᱠᱟᱱᱟ᱾ ᱱᱤᱛᱚᱜ ᱡᱚᱢ ᱧᱩ, ᱦᱚᱨᱚᱜ ᱵᱟᱸᱫᱮ, ᱨᱟᱹᱥᱠᱟᱹ ᱨᱚᱢᱚᱡᱽ ᱛᱟᱞᱟᱛᱮ ᱡᱤᱭᱚᱱ ᱠᱚ ᱠᱷᱟᱸᱰᱟᱣ᱾ ᱵᱟᱨ ᱯᱟᱦᱴᱟ ᱨᱮᱱ ᱵᱟᱨ ᱫᱚᱞ 11+11, ᱢᱮᱱᱮᱠ 22 ᱥᱮ 22 ᱡᱚᱱ ᱠᱚ ᱛᱟᱦᱮᱱᱟ᱾ ᱠᱟᱰᱟ ᱵᱷᱮᱰᱟ ᱨᱚᱯᱚᱜ ᱞᱮᱠᱟ ᱛᱤᱱᱟᱹᱜ ᱱᱟᱯᱟᱭ ᱠᱚ ᱠᱷᱮᱞᱳᱸᱰᱟ᱾ ᱵᱚᱞ ᱨᱮ ᱡᱟᱸᱜᱟ ᱫᱚᱦᱚ ᱠᱟᱛᱮ ᱱᱤᱡᱮᱨᱟᱜ ᱥᱠᱤᱞ ᱠᱚ ᱩᱫᱩᱜᱟ ᱫᱤᱥᱩᱣᱟᱹ ᱠᱚ ᱛᱟᱞᱟᱨᱮ᱾ ᱟᱫᱚ ᱵᱚᱞ ᱠᱷᱮᱞᱳᱸᱰ ᱫᱚ ᱮᱢᱚᱱ ᱢᱤᱫ ᱠᱷᱮᱞᱳᱸᱰ ᱠᱟᱱᱟ, ᱡᱟᱦᱟᱸ ᱫᱚ ᱫᱷᱟᱹᱨᱛᱤ ᱨᱮᱱ ᱥᱟᱱᱟᱢ ᱢᱟᱹᱱᱢᱤ ᱜᱮᱵᱚᱱ ᱠᱩᱥᱤᱭᱟᱜᱼᱟ᱾ ᱞᱟᱹᱭ ᱜᱟᱱᱚᱜᱼᱟ, ᱜᱚᱰᱟ ᱨᱮ ᱛᱤᱱᱟᱹᱜ ᱦᱚᱲ ᱥᱮ ᱧᱮᱧᱮᱞᱤᱭᱟᱹ ᱠᱚ ᱛᱟᱦᱮᱱᱟ᱾ ᱠᱷᱮᱞᱳᱰ ᱧᱮᱞ ᱚᱠᱛᱚ ᱫᱚ ᱨᱟᱜ, ᱞᱟᱸᱫᱟ, ᱫᱩᱠ, ᱫᱩᱞᱟᱹᱲ ᱡᱷᱚᱛᱚᱢᱟᱜ ᱠᱚ ᱦᱤᱲᱤᱧ ᱩᱛᱟᱹᱨᱟ᱾ ᱥᱟᱯᱚᱴ ᱛᱟᱞᱟᱛᱮ, ᱛᱤ ᱛᱷᱟᱭᱚ ᱟᱛᱮ ᱟᱨ ᱢᱚᱱᱮ ᱡᱤᱣᱤ ᱡᱟᱦᱟᱸ ᱛᱤᱱᱟᱹᱜ ᱞᱟᱸᱜᱟ ᱵᱩᱡᱽ ᱨᱮᱦᱚᱸ ᱩᱱᱫᱚᱭ ᱯᱷᱟᱨᱪᱟ ᱜᱚᱫ ᱠᱟᱜᱼᱟ᱾ ᱟᱫᱚ ᱱᱤᱛᱚᱜ ᱫᱚᱵᱚᱱ ᱵᱟᱰᱟᱭ ᱞᱮᱜᱮ ᱱᱤᱛᱚᱜ ᱟᱜ ᱟᱵᱚᱣᱟᱜ ᱯᱷᱩᱴᱵᱚᱞ ᱠᱷᱮᱞᱳᱰ ᱨᱮᱱᱟᱜ ᱱᱟᱜᱟᱢ ᱜᱮ᱾ ᱮᱱᱟᱝ ᱨᱮᱜᱮᱧ ᱢᱮᱱ ᱟᱠᱟᱫᱟ, ᱯᱷᱩᱴᱵᱚᱞ ᱠᱷᱮᱞᱳᱰ ᱫᱚ ᱡᱷᱚᱛᱚ ᱢᱟᱱᱣᱟ ᱜᱮᱵᱚᱱ ᱠᱩᱥᱤᱭᱟᱜᱼᱟ᱾ ᱢᱮᱱᱠᱷᱟᱱ ᱟᱛᱳ ᱫᱤᱥᱚᱢ ᱥᱮ ᱡᱩᱫᱤ ᱵᱚᱱ ᱠᱚᱭᱚᱜᱟ, ᱧᱮᱞ ᱧᱟᱢᱟᱵᱚᱱ ᱟᱛᱳ ᱟᱛᱳ ᱨᱮᱜᱮ ᱠᱞᱟᱵᱽ ᱠᱚ ᱢᱮᱱᱟᱜᱼᱟ᱾ ᱟᱨ ᱵᱟᱝ ᱨᱮᱦᱚᱸ ᱵᱟᱨ ᱯᱮᱭᱟ ᱟᱛᱳ ᱢᱤᱫ ᱠᱟᱛᱮ ᱠᱞᱟᱵᱽ ᱛᱮᱭᱟᱨ ᱠᱟᱛᱮ ᱯᱷᱩᱴᱵᱚᱞ ᱠᱚ ᱠᱷᱮᱞᱳᱰ ᱮᱫᱟ᱾ ᱮᱱᱠᱷᱟᱱ ᱱᱮᱛᱟᱨ ᱫᱚ ᱯᱟᱹᱦᱤᱞ ᱞᱮᱠᱟ ᱜᱚᱰᱟ ᱛᱮ ᱜᱤᱫᱟᱹᱨ ᱠᱚ ᱵᱟᱝ ᱠᱚ ᱪᱟᱞᱟᱜ ᱠᱟᱱᱟ᱾ ᱚᱱᱮ ᱢᱳᱵᱟᱭᱤᱞ ᱧᱩᱢᱟᱱ ᱥᱢᱟᱨᱴ ᱯᱷᱳᱱ ᱨᱮ ᱪᱮᱫ ᱠᱚᱪᱚ ᱠᱚ ᱩᱭᱩᱝ ᱠᱟᱜ, ᱚᱠᱚᱭ ᱵᱟᱰᱟᱭ᱾ ᱢᱤᱫ ᱴᱷᱮᱱ ᱯᱮ ᱯᱩᱱ ᱦᱚᱲ ᱠᱚ ᱫᱩᱲᱩᱵ ᱴᱷᱚᱞ ᱟᱠᱟᱱ ᱨᱮᱦᱚᱸ ᱯᱮ ᱯᱩᱱ ᱦᱚᱲ ᱜᱮ ᱮᱴᱟᱜ ᱮᱴᱟᱜ ᱥᱮᱫ ᱠᱚ ᱥᱟᱢᱟᱝ ᱠᱟᱣᱱᱟ᱾ ᱮᱱ ᱨᱮᱦᱚᱸ ᱡᱟᱦᱟᱸᱭ ᱜᱤᱫᱽᱨᱟᱹ ᱠᱚ ᱯᱷᱩᱴᱵᱚᱞ ᱠᱷᱮᱞᱳᱰ ᱨᱮ ᱨᱟᱹᱥᱠᱟᱹ ᱢᱮᱱᱟᱜ ᱛᱟᱭᱟ, ᱩᱱᱤ ᱫᱚ ᱜᱚᱰᱟ ᱫᱚᱭ ᱪᱟᱞᱟᱜ ᱜᱮᱭᱟ᱾ ᱟᱨ ᱠᱷᱮᱞ ᱦᱚᱸᱭ ᱠᱷᱮᱞ ᱜᱮᱭᱟ᱾ ᱫᱤᱱᱟᱹᱢ ᱛᱟᱨᱟᱥᱤᱧ ᱵᱮᱲᱟ ᱠᱷᱮᱞᱳᱰ ᱟᱠᱚ ᱟᱨ ᱠᱷᱮᱞ ᱦᱚᱸ ᱫᱚᱢᱮ ᱠᱚ ᱠᱷᱮᱞᱟ, ᱟᱯᱟᱱ ᱟᱹᱯᱤᱱ ᱫᱚᱞ ᱛᱮᱭᱟᱨ ᱠᱟᱛᱮ᱾ ᱟᱫᱚ ᱧᱮᱞᱚᱜ ᱠᱟᱱᱟ, ᱟᱛᱳ ᱟᱛᱳ ᱥᱩᱨ ᱥᱩᱯᱩᱨ ᱯᱷᱩᱴᱵᱚᱞ ᱠᱷᱮᱞᱳᱰ ᱦᱮᱯᱨᱟᱣ ᱠᱚ ᱦᱚᱸ ᱠᱚ ᱠᱷᱩᱞᱟᱹᱣ ᱮᱫᱟ ᱟᱨ ᱥᱤᱨᱯᱟᱹ ᱞᱮᱠᱟᱛᱮ ᱠᱚ ᱯᱳᱞᱴᱨᱤ, ᱵᱷᱮᱰᱟ, ᱵᱷᱤᱰᱤ, ᱥᱩᱠᱨᱤ ᱥᱟᱶᱛᱮ ᱢᱤᱫ ᱵᱟᱨ ᱠᱞᱟᱵᱽ ᱠᱚᱫᱚ ᱚᱱᱟ ᱥᱟᱶᱛᱮ ᱥᱨᱤᱛᱤ ᱠᱚ ᱮᱢᱟ, ᱟᱨ ᱵᱟᱝᱠᱷᱟᱱ ᱠᱟᱹᱣᱰᱤ ᱦᱚᱸ ᱛᱟᱦᱮᱱ ᱠᱟᱱ ᱵᱟ ᱪᱮᱛᱟ᱾ ᱯᱷᱩᱴᱵᱚᱞ ᱠᱷᱮᱞᱳᱰ ᱨᱮᱫᱚ 11 ᱡᱚᱱ ᱟᱛᱮ, ᱢᱮᱱᱠᱷᱟᱱ ᱱᱮᱛᱟᱨ ᱵᱷᱮᱰᱟ, ᱵᱷᱤᱰᱤ, ᱥᱩᱠᱨᱤ ᱠᱷᱮᱞ ᱦᱚᱛᱮᱛᱮ ᱥᱟᱛ ᱥᱮ ᱟᱴ ᱡᱚᱱ ᱛᱮ ᱦᱚᱸᱠᱚ ᱠᱷᱮᱞ ᱠᱟᱱ ᱜᱮᱭᱟ᱾ ᱤᱧᱟᱹᱜ ᱢᱮᱱ ᱫᱚ ᱱᱚᱝᱠᱟ ᱛᱮᱫᱚ ᱵᱷᱟᱜᱮ ᱠᱷᱮᱞᱳᱰᱤᱭᱟᱹ ᱦᱩᱭᱩᱜ ᱫᱚ ᱟᱱᱟᱴ ᱜᱮᱭᱟ᱾ ᱚᱡᱮ ᱫᱚ ᱵᱷᱟᱜᱮ ᱠᱷᱮᱞᱳᱰᱤᱭᱟᱹ ᱦᱩᱭᱩᱜ ᱞᱟᱹᱜᱤᱫ ᱛᱮᱫᱚ 90 ᱢᱤᱱᱤᱴ ᱥᱮ 9 ᱢᱤᱱᱤᱴ ᱢᱟᱴᱷ ᱨᱮ ᱠᱷᱮᱞ ᱦᱩᱭᱩᱜᱼᱟ᱾ ᱢᱮᱱᱠᱷᱟᱱ ᱟᱹᱛᱩ ᱫᱤᱥᱚᱢ ᱨᱮᱭᱟᱜ ᱠᱷᱮᱞ ᱨᱮᱫᱚ 14 ᱡᱩᱠᱛᱚ 2 ᱡᱩᱠᱛᱚ 14 ᱥᱮ 30 ᱢᱤᱱᱤᱴ, ᱟᱨ ᱵᱟᱝᱠᱷᱟᱱ 7 ᱡᱩᱠᱛᱚ 1 ᱡᱩᱠᱛᱚ 7 ᱥᱚᱢᱟᱱ 15 ᱢᱤᱱᱤᱴ ᱠᱚ ᱠᱷᱮᱞ ᱠᱟᱱᱟ᱾ ᱱᱚᱣᱟ ᱠᱚᱢ ᱚᱠᱛᱚ ᱨᱮ ᱵᱤᱪᱟᱹᱨ ᱫᱚ ᱡᱚᱛᱷᱟᱛ ᱫᱚ ᱵᱟᱝ ᱠᱟᱱᱟ᱾ ᱮᱱ ᱨᱮᱦᱚᱸ ᱱᱮᱛᱟᱨ ᱥᱚᱨᱠᱟᱨ ᱵᱟᱦᱟᱫᱩᱨ ᱯᱟᱦᱴᱟ ᱠᱷᱚᱱ ᱵᱞᱚᱠ, ᱛᱷᱟᱱᱟ ᱠᱷᱚᱱ ᱯᱷᱩᱴᱵᱚᱞ ᱠᱷᱮᱞᱳᱰ ᱠᱚ ᱥᱤᱨᱡᱟᱹᱣ ᱮᱫᱟ᱾ ᱡᱤᱛᱠᱟᱹᱨᱤᱭᱟᱹ ᱫᱚᱞ ᱫᱚ ᱥᱤᱨᱯᱟᱹ ᱛᱮᱠᱚ ᱢᱟᱱᱚᱛ ᱮᱫ ᱠᱚᱣᱟ᱾ ᱟᱨ ᱵᱷᱟᱹᱜᱤ ᱠᱷᱮᱞᱳᱰᱤᱭᱟᱹ ᱠᱚᱫᱚ ᱵᱷᱟᱹᱜᱤ ᱯᱨᱟᱭᱤᱡᱽ ᱠᱚ ᱮᱢᱟ ᱠᱚᱣᱟ᱾ ᱟᱨ ᱛᱟᱭᱚᱢ ᱫᱟᱨᱟᱢ ᱫᱚ ᱢᱤᱫ ᱵᱷᱟᱹᱜᱤ ᱠᱞᱟᱵᱽ ᱛᱩᱞᱩᱡ ᱠᱚ ᱡᱳᱜᱟᱡᱳᱜᱽ ᱟᱭᱟ᱾ ᱛᱷᱟᱱᱟ ᱠᱚᱣᱟᱜ ᱜᱚᱲᱚ ᱥᱚᱯᱚᱦᱚᱫ ᱠᱟᱛᱮ ᱦᱚᱸ ᱟᱛᱳ ᱵᱟᱝᱠᱷᱟᱱ ᱚᱧᱪᱚᱞ ᱨᱮᱭᱟᱜ ᱫᱚᱞ ᱛᱮᱭᱟᱨ ᱠᱟᱛᱮ ᱦᱮᱯᱨᱟᱣ ᱠᱚ ᱠᱚᱨᱟᱣ ᱮᱫᱟ᱾ ᱵᱷᱟᱹᱜᱤ ᱠᱷᱮᱞᱳᱰᱤᱭᱟᱹ ᱠᱚ ᱪᱮᱴᱟᱜ ᱵᱟᱪᱷᱟᱣ ᱠᱟᱛᱮ ᱞᱟᱯᱷᱟᱝ ᱥᱮᱱ ᱠᱳᱞ ᱨᱮᱱᱟᱜ ᱠᱚ ᱵᱮᱵᱚᱥᱛᱷᱟ ᱮᱫᱟ᱾ ᱚᱱᱠᱟᱜᱮ ᱵᱤᱨᱫᱟᱹᱜᱟᱲ ᱠᱚᱨᱮ ᱦᱚᱸ ᱥᱠᱩᱞ, ᱠᱚᱞᱮᱡᱽ, ᱵᱤᱥᱥᱚᱵᱤᱫᱽᱫᱟᱞᱚᱭ ᱠᱷᱚᱱ ᱦᱚᱸ ᱯᱷᱩᱴᱵᱚᱞ ᱠᱷᱮᱞᱳᱰ ᱦᱩᱭᱩᱜ ᱜᱮᱭᱟ᱾ ᱥᱠᱩᱞ ᱠᱷᱚᱱ ᱵᱞᱚᱠ, ᱵᱞᱚᱠ ᱠᱷᱚᱱ ᱡᱮᱞᱟ, ᱡᱮᱞᱟ ᱠᱷᱚᱱ ᱯᱚᱱᱚᱛ, ᱯᱚᱱᱚᱛ ᱠᱷᱚᱱ ᱥᱩᱵᱨᱚᱛ ᱠᱟᱯ ᱠᱷᱮᱞᱳᱰ ᱞᱟᱹᱜᱤᱫ ᱦᱚᱸ ᱥᱩᱡᱳᱜᱽ ᱠᱚ ᱧᱟᱢ ᱫᱟᱲᱮᱭᱟᱜᱼᱟ᱾ ᱚᱱᱠᱟᱜᱮ ᱠᱚᱞᱮᱡᱽ ᱠᱷᱚᱱ ᱫᱚ ᱟᱱᱛᱚ ᱠᱚᱞᱮᱡᱽ ᱯᱷᱩᱴᱵᱚᱞ ᱦᱮᱯᱨᱟᱣ ᱛᱟᱞᱟᱛᱮ ᱵᱷᱟᱹᱜᱤ ᱠᱚ ᱠᱷᱮᱞᱳᱰ ᱞᱮᱠᱷᱟᱱ ᱠᱳᱞᱠᱟᱛᱟ ᱫᱷᱟᱹᱵᱤᱡ ᱠᱚ ᱠᱷᱮᱞᱟ ᱟᱨ ᱵᱤᱥᱥᱚᱵᱤᱫᱽᱫᱟᱞᱚᱭ ᱠᱚᱨᱮ ᱦᱚᱸ ᱚᱞ ᱤᱱᱰᱤᱭᱟ ᱵᱤᱥᱥᱚᱵᱤᱫᱽᱫᱟᱞᱚᱭ ᱦᱮᱯᱨᱟᱣ ᱨᱮᱠᱚ ᱥᱮᱞᱮᱫᱚᱜ ᱠᱟᱱᱟ᱾ ᱟᱫᱚ ᱚᱱᱠᱟᱱ ᱯᱨᱚᱛᱤᱵᱷᱟ ᱥᱮ ᱴᱮᱞᱮᱱᱴ ᱛᱟᱦᱮᱱ ᱠᱷᱟᱱ ᱛᱤᱸᱜᱩ ᱠᱮᱴᱮᱡ ᱩᱛᱟᱹᱨᱚᱜᱼᱟᱭ᱾ ᱚᱱᱟ ᱵᱮᱜᱚᱨ ᱦᱚᱸ ᱠᱳᱞᱠᱟᱛᱟ ᱨᱮᱱᱟᱜ ᱧᱩᱛᱩᱢᱟᱱ ᱠᱞᱟᱵᱽ ᱠᱚᱨᱮ ᱡᱩᱫᱤ ᱫᱟᱣ ᱠᱚ ᱧᱟᱢᱟ, ᱛᱚᱵᱮ ᱠᱷᱟᱱ ᱩᱱᱠᱩᱣᱟᱜ ᱡᱤᱭᱚᱱ ᱦᱚᱨᱟ ᱫᱚ ᱢᱟᱨᱥᱟᱞᱚᱜᱼᱟ᱾ ᱚᱱᱠᱟᱜᱮ ᱡᱟᱦᱟᱸᱭ ᱠᱷᱮᱞᱳᱰᱤᱭᱟᱹ ᱠᱚ ᱠᱷᱮᱞ ᱠᱚ ᱛᱟᱞᱟᱛᱮ ᱧᱩᱢ ᱦᱟᱞᱟᱝ ᱜᱟᱱᱚᱜᱼᱟ᱾ ᱯᱷᱩᱴᱵᱚᱞ ᱠᱷᱮᱞᱳᱰ ᱢᱩᱪᱟᱹᱫ ᱠᱟᱛᱮ ᱦᱚᱸ ᱨᱮᱯᱷᱟᱨᱤ ᱞᱮᱠᱟᱛᱮ ᱢᱟᱹᱱ ᱫᱮᱵᱮᱥ ᱢᱟᱱᱰᱤ ᱫᱚ ᱠᱳᱞᱠᱟᱛᱟ ᱞᱤᱜᱽ ᱨᱮᱱᱟᱜ ᱟᱭᱢᱟ ᱠᱷᱮᱞᱳᱰ ᱜᱮ ᱢᱟᱱᱚᱛᱟᱱ ᱢᱟᱱᱰᱤ ᱫᱚᱭ ᱠᱷᱮᱞ ᱦᱚᱪᱚ ᱟᱠᱟᱫᱟ᱾ ᱚᱱᱟ ᱢᱩᱫᱽᱨᱮ ᱢᱳᱦᱚᱱ ᱵᱟᱜᱟᱱ ᱥᱟᱶ ᱤᱭᱩᱱᱟᱭᱴᱮᱰ ᱥᱯᱳᱨᱴ ᱦᱚᱸᱭ ᱠᱷᱮᱞ ᱦᱚᱪᱚ ᱟᱠᱟᱫᱟ᱾ ᱟᱨ ᱱᱮᱛᱟᱨ ᱦᱟᱞᱮ ᱜᱮ AIFF ᱥᱮ ᱤᱱᱴᱟᱨᱱᱮᱥᱱᱟᱞ ᱯᱷᱩᱴᱵᱚᱞ ᱯᱷᱮᱰᱟᱨᱮᱥᱚᱱ ᱨᱮᱱᱟᱜ ᱨᱮᱯᱷᱟᱨᱤ ᱨᱮ ᱢᱟᱹᱱ ᱛᱩᱞᱩᱡ ᱫᱟᱣᱮ ᱧᱟᱢ ᱠᱮᱫᱟ ᱢᱟᱹᱱᱤ ᱨᱟᱹᱦᱤ ᱴᱩᱰᱩ, ᱡᱟᱦᱟᱸᱭᱟᱜ ᱟᱹᱛᱩ ᱫᱤᱥᱚᱢ ᱫᱚ ᱱᱟᱭᱟᱜᱨᱟᱢ ᱨᱮᱱᱟᱜ ᱡᱷᱟᱲᱜᱨᱟᱢ ᱡᱮᱞᱟ ᱨᱮ᱾ ᱚᱱᱠᱟᱜᱮ ᱡᱚᱝᱜᱚᱞ ᱢᱚᱦᱚᱞ ᱨᱮᱱ ᱵᱷᱟᱹᱜᱤ ᱯᱷᱩᱴᱵᱚᱞᱟᱨ ᱠᱷᱮᱞᱳᱰᱤᱭᱟᱹ ᱞᱮᱠᱟᱛᱮ ᱪᱮᱴᱟᱜ ᱵᱟᱪᱷᱟᱣ ᱞᱮᱫᱮ ᱛᱮ ᱟᱵᱚ ᱯᱚᱥᱪᱤᱢ ᱵᱚᱝᱜᱚ ᱨᱮᱱ ᱥᱤᱨᱟᱹ ᱢᱩᱠᱷᱭᱟᱹ ᱢᱚᱱᱛᱨᱤᱭᱟᱜ ᱛᱤ ᱠᱷᱚᱱ ᱢᱚᱴᱚᱨ ᱥᱟᱭᱠᱮᱞ ᱮ ᱦᱟᱛᱟᱣ ᱠᱮᱫᱟ ᱢᱟᱹᱱᱤ ᱨᱟᱡᱚᱥᱨᱤ ᱦᱟᱸᱥᱫᱟ᱾ ᱚᱱᱟ ᱵᱮᱜᱚᱨ ᱦᱚᱸ ᱱᱤᱛᱚᱜ ᱡᱟᱦᱟᱸᱭ ᱯᱷᱩᱴᱵᱚᱞ ᱠᱷᱮᱞᱳᱰᱤᱭᱟᱹ ᱟᱠᱚᱣᱟᱜ ᱧᱩᱛᱩᱢ ᱠᱚ ᱡᱷᱟᱠ ᱡᱷᱟᱠ ᱮᱫᱟ, ᱩᱱᱠᱩ ᱢᱩᱫᱽᱨᱮ ᱯᱟᱲᱦᱟᱜ ᱯᱟᱹᱴᱷᱩᱣᱟᱹ ᱜᱤᱫᱟᱹᱨ ᱵᱟᱹᱵᱩ ᱟᱨᱮᱞ ᱦᱟᱸᱥᱫᱟ ᱟᱨ ᱵᱟᱹᱵᱩ ᱥᱩᱢᱚᱱ ᱠᱚᱞᱭᱟᱱ ᱦᱟᱸᱥᱫᱟ ᱛᱟᱹᱠᱤᱱ᱾ ᱱᱩᱠᱤᱱ ᱫᱚ ᱡᱷᱟᱲᱜᱨᱟᱢ ᱨᱮᱱᱟᱜ ᱵᱤᱱᱯᱩᱨ ᱮᱠᱟᱰᱮᱢᱤ ᱠᱞᱟᱵᱽ ᱟᱜ ᱜᱚᱲᱚ ᱥᱚᱯᱚᱦᱚᱫ ᱛᱮ ᱵᱟᱹᱵᱩ ᱟᱨᱮᱞ ᱢᱩᱨᱢᱩ ᱫᱚ ᱡᱟᱦᱟᱸᱭ ᱨᱟᱢᱜᱚᱲ ᱠᱷᱚᱱ ᱦᱮᱡ ᱠᱟᱛᱮ ᱮᱠᱟᱰᱮᱢᱤ ᱨᱮᱭ ᱠᱷᱮᱞ ᱛᱟᱦᱮᱸᱫ, ᱟᱫᱚ ᱠᱳᱞᱠᱟᱛᱟ ᱨᱮᱱ ᱴᱨᱟᱭᱟᱞ ᱠᱚ ᱦᱟᱛᱟᱣ ᱠᱮᱫᱟ ᱵᱟᱹᱦᱩ ᱟᱨᱮᱞᱟᱜ ᱠᱷᱮᱞ ᱧᱮᱞ ᱠᱟᱛᱮ ᱵᱮᱝᱜᱚᱞ ᱯᱷᱩᱴᱵᱚᱞ ᱮᱠᱟᱰᱮᱢᱤ ᱨᱮ ᱫᱟᱣ ᱮ ᱧᱟᱢ ᱟᱠᱟᱫᱟ᱾ ᱚᱱᱠᱟᱜᱮ ᱟᱡᱤᱡ ᱜᱟᱛᱮ ᱵᱟᱹᱵᱩ ᱥᱩᱢᱚᱱ ᱠᱚᱞᱭᱟᱱ ᱦᱟᱸᱥᱫᱟ ᱫᱚ ᱦᱟᱞᱮᱜᱮ ᱡᱟᱦᱟᱸᱭ ᱚᱲᱟᱜ ᱛᱟᱭ ᱫᱚ ᱡᱷᱟᱲᱜᱨᱟᱢ ᱨᱮᱱᱟᱜ ᱵᱮᱞᱯᱟᱦᱟᱲᱤ ᱛᱷᱟᱱᱟ ᱡᱷᱤᱸᱜᱟᱹᱥᱳᱞ ᱟᱛᱳ ᱨᱮ᱾ ᱩᱱᱤ ᱚᱱᱟ ᱮᱠᱟᱰᱮᱢᱤ ᱠᱷᱚᱱ ᱵᱤᱱᱯᱩᱨ ᱠᱷᱚᱱ ᱠᱳᱞᱠᱟᱛᱟ, ᱠᱳᱞᱠᱟᱛᱟ ᱠᱷᱚᱱ ᱩᱰᱟᱹᱱ ᱜᱟᱹᱰᱤ ᱛᱮ ᱯᱟᱧᱡᱟᱵᱽ ᱨᱮᱱᱟᱜ ᱢᱤᱫ ᱡᱩᱱᱤᱭᱟᱨ ᱫᱚᱞ ᱨᱮᱭ ᱥᱮᱞᱮᱫ ᱟᱠᱟᱱᱟᱭ᱾ ᱚᱱᱠᱟᱜᱮ ᱢᱟᱹᱱᱤᱡ ᱢᱤᱱᱚᱛᱤ ᱢᱩᱨᱢᱩ, ᱡᱟᱦᱟᱸᱭ ᱚᱲᱟᱜ ᱫᱚ ᱡᱷᱟᱲᱜᱨᱟᱢ ᱨᱮᱱᱟᱜ ᱡᱟᱢᱢᱩᱱᱤ ᱛᱷᱟᱱᱟ ᱨᱮᱱᱟᱜ ᱫᱮᱣᱜᱟᱲᱤ ᱟᱛᱳ ᱨᱮ, ᱩᱱᱤ ᱫᱚ ᱦᱟᱞᱮᱜᱮ ᱦᱩᱭᱮᱱ ᱚᱞ ᱤᱱᱰᱤᱭᱟ ᱵᱤᱥᱥᱚᱵᱤᱫᱽᱫᱟᱞᱚᱭ ᱯᱷᱩᱴᱵᱚᱞ ᱠᱷᱮᱞᱳᱰ ᱚᱸᱰᱮ ᱠᱷᱚᱱ ᱠᱚ ᱡᱤᱛᱠᱟᱹᱨ ᱞᱮᱱᱟ᱾ ᱟᱨ ᱟᱠᱚ ᱫᱚ ᱵᱤᱫᱽᱫᱟᱥᱟᱜᱚᱨ ᱵᱤᱥᱥᱚᱵᱤᱫᱽᱫᱟᱞᱚᱭ ᱡᱷᱟᱲᱜᱨᱟᱢ ᱠᱷᱚᱱ ᱠᱚ ᱨᱟᱹᱥᱤᱭᱟᱹ ᱞᱮᱱᱟ, ᱡᱟᱦᱟᱸ ᱠᱷᱮᱞᱳᱰ ᱫᱚ ᱦᱩᱭ ᱞᱮᱱᱟ ᱵᱟᱝᱜᱟᱞᱳᱨ ᱨᱮ᱾ ᱚᱱᱠᱟᱜᱮ ᱯᱩᱨᱵᱚ ᱵᱚᱨᱫᱷᱚᱢᱟᱱ ᱨᱮᱱ ᱢᱟᱹᱱᱤᱡ ᱢᱚᱞᱞᱤᱠᱟ ᱴᱩᱰᱩ, ᱡᱟᱦᱟᱸᱭ ᱫᱚ ᱟᱹᱰᱤ ᱨᱮᱸᱜᱮᱡ ᱱᱟᱪᱟᱨ ᱦᱚᱲ ᱠᱟᱱᱟᱭ, ᱮᱱᱛᱮ ᱠᱟᱛᱮ ᱨᱮᱦᱚᱸ ᱠᱞᱟᱵᱽ ᱜᱚᱲᱚ ᱥᱚᱯᱚᱦᱚᱫ ᱛᱮ ᱵᱟᱝᱞᱟ ᱫᱚᱞ ᱨᱮᱭ ᱥᱮᱞᱮᱫ ᱠᱟᱛᱮ ᱟᱥᱟᱢ ᱨᱮᱱᱟᱜ ᱜᱩᱣᱟᱦᱟᱴᱤ ᱨᱮᱭ ᱠᱷᱮᱞ ᱟᱹᱜᱩ ᱠᱮᱫᱟ᱾ ᱚᱱᱠᱟᱜᱮ ᱨᱩᱯᱟᱞᱤ ᱢᱩᱨᱢᱩ, ᱡᱟᱦᱟᱸᱭ ᱚᱲᱟᱜ ᱫᱚ ᱯᱟᱹᱠᱩᱲᱤᱭᱟᱹ ᱡᱷᱟᱲᱜᱨᱟᱢ ᱨᱮ, ᱩᱱᱤ ᱫᱚ ᱟᱱᱰᱟᱨ 19 ᱨᱮ ᱥᱚᱨᱠᱟᱨ ᱯᱟᱦᱴᱟ ᱥᱮᱫ ᱠᱷᱚᱱ 25,000 ᱴᱟᱠᱟ ᱠᱚ ᱜᱚᱲᱚ ᱥᱚᱯᱚᱦᱚᱫ ᱛᱮᱠᱚ ᱮᱢᱟᱫᱮᱭᱟ᱾ ᱚᱱᱟ ᱵᱮᱜᱚᱨ ᱢᱟᱹᱱ ᱪᱚᱱᱫᱨᱚ ᱥᱮᱠᱷᱚᱨ ᱦᱟᱸᱥᱫᱟ, ᱞᱚᱠᱠᱷᱤ ᱢᱟᱱᱰᱤ ᱛᱟᱠᱚᱣᱟᱜ ᱧᱩᱛᱩᱢ ᱫᱚ ᱡᱷᱟᱠ ᱡᱷᱟᱠᱚᱜᱼᱟ᱾ ᱟᱨᱦᱚᱸ ᱠᱳᱞᱠᱟᱛᱟ ᱜᱚᱰᱟ ᱥᱟᱶ ᱥᱟᱨᱟ ᱵᱷᱟᱨᱚᱛ ᱠᱚ ᱫᱩᱞ ᱫᱩᱞᱟᱹᱣᱮᱫ ᱢᱟᱹᱱ ᱥᱩᱱᱫᱚᱨ ᱢᱟᱱᱰᱤ ᱢᱤᱫ ᱚᱠᱛᱚ ᱵᱷᱟᱹᱜᱤ ᱠᱷᱮᱞᱳᱰᱤᱭᱟᱹ ᱛᱟᱦᱮᱸ ᱠᱟᱱᱟ, ᱱᱤᱛᱚᱜ ᱠᱳᱪ᱾ ᱚᱱᱠᱟᱜᱮ ᱠᱷᱮᱞᱳᱰᱤᱭᱟᱹ ᱚᱨᱡᱩᱱ ᱴᱩᱰᱩ, ᱠᱷᱮᱞᱳᱰᱤᱭᱟᱹ ᱚᱢᱤᱛ ᱴᱩᱰᱩ, ᱠᱷᱮᱞᱳᱰᱤᱭᱟᱹ ᱡᱤᱛᱚᱱ ᱢᱩᱨᱢᱩ ᱫᱚ ᱠᱳᱞᱠᱟᱛᱟ ᱨᱮᱭᱟᱜ ᱧᱩᱛᱩᱢᱟᱱ ᱠᱞᱟᱵᱽ ᱠᱚᱨᱮ ᱠᱚ ᱠᱷᱮᱞᱳᱰ ᱮᱫᱟ᱾ ᱟᱨᱦᱚᱸ ᱠᱷᱮᱞ ᱠᱟᱱ ᱥᱩᱵᱮᱱᱫᱩ ᱢᱟᱱᱰᱤ, ᱥᱩᱵᱨᱚᱛ ᱢᱩᱨᱢᱩ, ᱛᱟᱨᱚᱠ ᱦᱮᱢᱵᱨᱚᱢ, ᱫᱤᱞᱤᱯ ᱳᱨᱟᱸᱣ, ᱚᱥᱳᱠ ᱴᱩᱰᱩ, ᱮᱱᱴᱚᱱᱤ ᱥᱚᱨᱮᱱ ᱮᱢᱟᱱ ᱮᱢᱟᱱ ᱠᱷᱮᱞᱳᱰᱤᱭᱟᱹ ᱠᱚᱫᱚ ᱟᱭ ᱞᱤᱜᱽ, ᱠᱳᱞᱠᱟᱛᱟ ᱞᱤᱜᱽ, ᱮᱢᱚᱱ ᱪᱮᱫ ISL, ᱡᱮᱞᱮᱠᱟ ᱥᱚᱱᱫᱤᱯ ᱢᱟᱱᱰᱤ ᱫᱚ ᱡᱟᱢᱥᱮᱫᱽᱯᱩᱨ ᱫᱚᱞ ᱛᱮᱭ ᱠᱷᱮᱞ ᱠᱟᱱᱟ᱾ ᱠᱷᱮᱞ ᱦᱚᱛᱮᱛᱮ ᱵᱟᱦᱨᱮ ᱫᱤᱥᱚᱢ ᱠᱟᱡᱟᱠᱤᱥᱛᱟᱱ ᱦᱚᱸᱭ ᱦᱤᱨᱤ ᱟᱹᱜᱩ ᱟᱠᱟᱫᱟ᱾ ISL ᱨᱮᱫᱚ ᱩᱲᱤᱥᱥᱟ ᱫᱚᱞ ᱨᱮᱦᱚᱸ ᱟᱭᱢᱟ ᱟᱵᱚ ᱥᱟᱱᱛᱟᱲ ᱠᱚ ᱠᱷᱮᱞ ᱠᱟᱱᱟ᱾ ᱤᱧᱟᱹᱜ ᱢᱮᱱ ᱫᱚ, ᱡᱩᱫᱤ ᱠᱷᱮᱞᱳᱰ ᱥᱟᱱᱟᱭᱮᱫ ᱢᱮᱠᱷᱟᱱ ᱠᱷᱮᱞ ᱞᱮᱠᱟ ᱠᱷᱮᱞ ᱢᱮ, ᱚᱵᱚᱥᱥᱚ ᱢᱤᱫ ᱵᱷᱟᱹᱜᱤ ᱴᱷᱟᱶ ᱨᱮᱢ ᱪᱟᱞᱟᱜᱼᱟ᱾ ᱱᱚᱣᱟ ᱫᱚ ᱤᱧᱟᱹᱜ ᱜᱚᱨᱚᱵᱽ ᱠᱟᱛᱮᱧ ᱢᱮᱱ ᱫᱟᱲᱮᱭᱟᱜᱼᱟ᱾ ᱥᱟᱶ ᱥᱟᱶᱛᱮ ᱯᱟᱲᱦᱟᱣ ᱠᱟᱛᱮ ᱢᱟᱫᱽᱫᱷᱚᱢᱤᱠ ᱛᱟᱭᱚᱢ ᱩᱪᱪᱚ ᱢᱟᱫᱽᱫᱷᱚᱢᱤᱠ ᱨᱮ ᱥᱟᱥᱛᱷᱚ ᱟᱨ ᱥᱟᱨᱤᱨ ᱥᱤᱠᱠᱷᱟ ᱥᱟᱛᱟᱢ ᱛᱮ BA, BPEd ᱚᱱᱟ ᱛᱟᱭᱚᱢ M.P.Ed ᱯᱟᱲᱦᱟᱣ ᱞᱮᱠᱷᱟᱱ ᱛᱟᱭᱚᱢ ᱫᱟᱨᱟᱢ ᱢᱤᱫ ᱠᱳᱪ ᱞᱮᱠᱟᱛᱮ ᱦᱚᱸ ᱟᱨ ᱵᱟᱝᱠᱷᱟᱱ SSC ᱛᱟᱞᱟᱛᱮ ᱥᱠᱩᱞ ᱨᱮᱱ ᱢᱟᱪᱮᱫ ᱠᱟᱛᱮ ᱦᱚᱸ ᱡᱤᱭᱚᱱ ᱦᱚᱨᱟ ᱫᱚ ᱵᱤᱛᱟᱹᱣ ᱜᱟᱱᱚᱜ ᱜᱮᱭᱟ᱾ ᱯᱮ ᱟᱸᱡᱚᱢ ᱠᱮᱫ ᱛᱟᱵᱚᱱᱟ, ᱛᱷᱩᱛᱤ ᱠᱮᱫᱟᱭ ᱵᱳᱭᱫᱚᱱᱟᱛᱷ ᱦᱟᱸᱥᱫᱟ᱾ ᱱᱤᱛᱚᱜ ᱜᱟᱯᱟᱱ ᱟᱠᱷᱲᱟ ᱠᱟᱹᱢᱤ ᱦᱚᱨᱟ᱾ ᱜᱟᱯᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱞᱚᱵᱟ ᱢᱩᱨᱢᱩ ᱟᱨ ᱥᱟᱶᱛᱮᱱ ᱠᱚ ᱥᱟᱯᱲᱟᱣ ᱛᱮᱱᱟᱜ ᱥᱚᱦᱨᱟᱭ ᱥᱮᱨᱮᱧ, ᱟᱨ ᱟᱸᱡᱚᱢᱚᱜᱼᱟ ᱨᱟᱦᱟ ᱨᱩᱯᱟᱹᱞᱤ, ᱧᱩᱢᱟᱱᱟᱜ ᱥᱚᱦᱨᱟᱭ ᱥᱟᱸᱫᱮᱥ, ᱩᱢ ᱢᱟᱦᱟ᱾ ᱥᱟᱯᱲᱟᱣ ᱨᱮᱫᱚ ᱱᱤᱵᱷᱟ ᱴᱩᱰᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱠᱚᱞᱭᱟᱱᱤ ᱢᱩᱨᱢᱩ ᱟᱨ ᱥᱚᱨᱳᱡᱽᱢᱩᱱᱤ ᱥᱚᱨᱮᱱ᱾ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱠᱮᱫᱟ ᱠᱚ ᱠᱚᱞᱭᱟᱱᱤ ᱢᱩᱨᱢᱩ ᱟᱨ ᱥᱟᱶᱛᱮᱱ ᱠᱚ᱾ ᱥᱮᱨᱮᱧ ᱨᱮᱫᱚ ᱠᱤᱱ ᱛᱟᱦᱮᱸ ᱞᱮᱱᱟ ᱠᱚᱞᱭᱟᱱᱤ ᱢᱩᱨᱢᱩ ᱟᱨ ᱥᱚᱨᱳᱡᱽᱢᱩᱱᱤ ᱥᱚᱨᱮᱱ᱾ ᱱᱚᱣᱟ ᱯᱚᱨᱚᱵᱽ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾